ᱪᱟᱨ ᱫᱤᱣᱟᱨᱤ ᱜᱷᱮᱨᱟᱵᱚᱱᱫᱤ ᱦᱩᱭ ᱦᱚᱪᱚᱭ ᱢᱟ ᱟᱨ ᱫᱤᱥᱚᱢ ᱡᱟᱦᱮᱨ ᱜᱟᱲ ᱚᱱᱟ ᱵᱳᱨᱰ ᱨᱮ ᱚᱞᱚᱜ ᱢᱟ, ᱡᱟᱛᱮ ᱡᱟᱭᱡᱩᱜᱽ ᱱᱩᱠᱩᱣᱟᱜ ᱥᱟᱱᱛᱟᱞᱟᱜ ᱩᱯᱨᱩᱢ ᱱᱚᱰᱮ ᱡᱤᱣᱮᱫ ᱛᱟᱦᱮᱱ ᱢᱟ᱾ ᱱᱤᱭᱟᱹ ᱥᱮᱸᱜᱮᱞ ᱟᱵᱷᱤᱭᱟᱱᱟᱜ ᱢᱤᱫᱴᱮᱱ ᱮᱞᱟᱝ ᱦᱩᱭᱮᱱ ᱛᱮᱜᱮ ᱥᱟᱹᱨᱤᱜᱮ ᱱᱚᱰᱮᱱ ᱠᱚ ᱢᱟᱹᱡᱷᱤ ᱵᱟᱵᱟ ᱛᱮᱦᱮᱧ ᱮ ᱥᱚᱢᱢᱟᱱᱤᱛ ᱠᱮᱫ ᱠᱚᱣᱟ᱾ ᱢᱟᱲᱟᱝ 20 ᱥᱟᱞᱮ ᱛᱟᱦᱮᱸ ᱠᱟᱱᱟ, ᱱᱩᱭ ᱚᱱᱠᱟᱱ ᱥᱚᱢᱢᱟᱱ ᱵᱟᱭ ᱠᱟᱹᱢᱤ ᱟᱠᱟᱫ ᱛᱟᱦᱮᱸ᱾ ᱢᱤᱰᱤᱭᱟᱢ ᱛᱮ ᱚᱞ ᱪᱤᱠᱤ ᱛᱮ ᱥᱚᱨᱠᱟᱨ ᱯᱟᱦᱴᱟ ᱥᱮᱫ ᱠᱷᱚᱱ ᱜᱚᱲᱚᱭ ᱮᱢᱚᱜ ᱢᱟ᱾ ᱟᱫᱚ ᱢᱚᱧᱪ ᱨᱮ ᱚᱱᱠᱟᱱᱟᱜ ᱨᱚᱲ ᱛᱮᱦᱮᱧ ᱵᱟᱝ ᱧᱟᱢ ᱞᱮᱱᱟ, ᱚᱱᱟ ᱞᱮᱠᱟᱛᱮ ᱠᱟᱛᱷᱟ ᱵᱟᱝ ᱫᱚᱦᱚ ᱫᱟᱲᱮᱭᱟᱫᱟ᱾ ᱟᱞᱮ ᱫᱚᱞᱮ ᱜᱮᱢ ᱞᱮ ᱜᱟᱛᱮᱜ ᱠᱟᱱ ᱩᱱ ᱥᱚᱢᱚᱭ ᱨᱮ᱾ ᱱᱚᱰᱮ ᱚᱞ ᱠᱟᱱᱟ ᱥᱚᱨᱦᱟᱭ ᱢᱮᱞᱟ᱾ ᱦᱮᱸ, ᱱᱤᱭᱟᱹ ᱫᱚ ᱥᱚᱨᱟᱥᱚᱨ ᱠᱷᱟᱱᱰᱟᱱ ᱫᱟᱲᱮ᱾ ᱱᱤᱭᱟᱹ ᱫᱚ ᱦᱳ ᱥᱟᱠᱛᱟ ᱦᱟᱭ ᱠᱟᱨᱭᱚᱠᱚᱨᱛᱟ ᱢᱤᱥᱴᱮᱠ ᱠᱟᱱᱟ, ᱚᱠᱚᱭ ᱯᱟᱥᱮᱡ ᱩᱱᱟᱹᱜ ᱜᱮᱭᱟᱱ ᱵᱟᱹᱱᱩᱜ ᱛᱟᱭᱟ᱾ ᱦᱟᱞᱟᱝᱠᱤ ᱟᱞᱮᱭᱟᱜ ᱫᱤᱥᱚᱢ ᱡᱟᱦᱮᱨ ᱛᱷᱟᱱ ᱱᱤᱭᱟᱹ ᱵᱮᱱᱟᱣ ᱛᱟᱞᱮ ᱢᱮ᱾ ᱟᱨ ᱛᱮᱦᱮᱧ ᱫᱚ ᱵᱟᱝ, ᱟᱞᱮ ᱥᱮᱫᱟᱭ ᱠᱷᱚᱱ ᱞᱮ ᱥᱚᱨᱦᱟᱭ ᱞᱮ ᱢᱟᱱᱟᱣ ᱮᱢᱟ ᱠᱚᱢᱟ, ᱵᱟᱥᱠᱮᱴ ᱯᱟᱨᱪᱟᱭ ᱮᱢᱟ ᱠᱚᱢᱟ᱾ ᱟᱹᱰᱤ ᱜᱟᱱ ᱱᱚᱜᱼᱚᱭ ᱱᱤᱭᱟᱹ ᱥᱟᱨᱵᱷᱮ ᱦᱩᱭᱩᱜ ᱠᱟᱱᱟ, ᱱᱤᱭᱟᱹ ᱥᱟᱨᱵᱷᱮ ᱨᱮ ᱦᱚᱲ ᱠᱚ ᱮᱲᱮ ᱦᱚᱪᱚᱜ ᱠᱟᱱᱟ, ᱡᱩᱢᱤ ᱡᱟᱭᱜᱟ ᱯᱟᱥᱮᱡ ᱠᱚ ᱨᱮᱡ ᱦᱚᱪᱚᱜᱼᱟ, ᱚᱱᱟ ᱨᱮᱱᱟᱜ ᱦᱚᱸ ᱢᱤᱫᱴᱮᱱ ᱢᱩᱫᱽᱫᱟ ᱱᱟᱦᱟᱜ ᱟᱯᱱᱟᱨ ᱨᱟᱠᱟᱵ ᱨᱮᱱᱟᱜ ᱢᱮᱱᱟᱜ ᱠᱚᱣᱟ, ᱜᱚᱡ ᱨᱟᱺᱰᱤ ᱠᱟᱱᱟ ᱠᱚ᱾ ᱩᱱᱠᱩ ᱛᱮᱦᱮᱧ ᱜᱤᱫᱟᱹᱨ ᱯᱤᱫᱟᱹᱨ ᱟᱹᱥᱩᱞ ᱞᱟᱹᱜᱤᱫ ᱥᱚᱨᱠᱟᱨ ᱥᱮᱫ ᱠᱷᱚᱱ ᱪᱮᱫ ᱜᱚᱲᱚ ᱦᱚᱸ ᱵᱟᱹᱱᱩᱜᱼᱟ, ᱠᱷᱟᱥ ᱠᱟᱨᱮ ᱟᱵᱚ ᱥᱟᱱᱛᱟᱲ ᱞᱟᱹᱜᱤᱫ ᱛᱮ᱾